ᱛᱮᱦᱮᱧᱟᱜ ᱵᱷᱤᱰᱤᱭᱳ ᱨᱮᱫᱚ ᱚᱞ ᱠᱚᱨᱮᱱᱟᱜ ᱯᱷᱟᱨᱟᱠ ᱠᱟᱛᱷᱟ ᱵᱚᱱ ᱵᱟᱰᱟᱭᱟ᱾ ᱟᱫᱚ ᱚᱞ ᱠᱚᱨᱮᱱᱟᱜ ᱯᱷᱟᱨᱟᱠ ᱠᱟᱛᱷᱟ ᱫᱚ ᱟᱵᱚ ᱦᱟᱸᱜ ᱵᱚᱱ ᱧᱮᱞᱟ, ᱱᱚᱰᱮ ᱱᱚᱣᱟ ᱢᱮᱱᱟᱜᱼᱟ, ᱱᱚᱣᱟ ᱚᱞ ᱠᱟᱱᱟ, ᱚᱱᱟ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ ᱠᱟᱱᱟ᱾ ᱟᱨ ᱢᱤᱫᱴᱟᱝ ᱢᱮᱱᱟᱜᱼᱟ ᱱᱚᱣᱟ, ᱡᱮ ᱱᱚᱰᱮ ᱴᱩᱰᱟᱹᱜ ᱞᱮᱠᱟ ᱢᱮᱱᱟᱜᱼᱟ᱾ ᱟᱫᱚ ᱧᱮᱞ ᱫᱚ ᱢᱤᱫ ᱜᱮᱠᱤᱱ ᱧᱮᱞᱚᱜ ᱠᱟᱱᱟ᱾ ᱟᱫᱚ ᱱᱚᱣᱟ ᱠᱤᱱ ᱨᱮᱱᱟᱜ ᱯᱷᱟᱨᱟᱠ ᱫᱚ ᱪᱮᱫ ᱠᱟᱱᱟ, ᱚᱱᱟ ᱦᱟᱸᱜ ᱵᱚᱱ ᱵᱟᱰᱟᱭᱟ᱾ ᱟᱫᱚ ᱱᱚᱣᱟ ᱨᱮᱱᱟᱜ ᱚᱱᱠᱟ ᱵᱟᱰᱟᱭ ᱛᱮᱫᱚ ᱵᱟᱰᱟᱭ ᱜᱮᱭᱟ ᱵᱚᱱ, ᱱᱚᱣᱟ ᱚᱞ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ ᱠᱟᱱᱟ᱾ ᱟᱨ ᱱᱚᱣᱟ ᱫᱚ ᱨᱟᱲᱟᱝ ᱠᱮᱪᱮᱫ ᱟᱲᱟᱝ ᱚᱞ ᱠᱟᱱᱟ᱾ ᱤᱱᱟᱹ ᱢᱤᱫᱴᱟᱝ ᱯᱷᱟᱨᱟᱠ ᱠᱟᱱᱟ᱾ ᱱᱚᱣᱟ ᱚᱞ ᱨᱮᱫᱚ, ᱠᱮᱪᱮᱫ ᱟᱲᱟᱝ ᱚᱞ ᱨᱮᱫᱚ ᱢᱩ ᱴᱩᱰᱟᱹᱜ ᱫᱚ ᱦᱟᱸᱜ ᱵᱟᱵᱚᱱ ᱡᱟᱯᱟᱜ ᱦᱚᱪᱚᱭᱟ, ᱚᱱᱟ ᱫᱚ ᱨᱟᱦᱟ ᱟᱲᱟᱝ ᱚᱞ ᱨᱮᱜᱮ ᱵᱚᱱ ᱡᱟᱯᱟᱜ ᱦᱚᱪᱚᱭᱟ᱾ ᱟᱫᱚ ᱚᱱᱟ ᱞᱮᱠᱟᱛᱮ ᱱᱚᱣᱟ ᱨᱮᱫᱚ ᱢᱩ ᱴᱩᱰᱟᱹᱜ ᱫᱚ ᱵᱟᱝ ᱡᱟᱯᱟᱜ ᱠᱟᱱᱟ᱾ ᱟᱨ ᱱᱚᱣᱟ ᱨᱮᱫᱚ ᱱᱩᱭ ᱢᱩ ᱴᱩᱰᱟᱹᱜ ᱡᱟᱯᱟᱜ ᱠᱟᱛᱮ ᱜᱮ ᱢᱮᱱᱟᱭᱟ᱾ ᱠᱟᱛᱷᱟᱴᱟᱜ ᱫᱚ ᱦᱩᱭᱩᱜ ᱠᱟᱱᱟ, ᱩᱱᱤ ᱟᱹᱣ ᱚᱞ ᱨᱮ ᱢᱩ ᱴᱩᱰᱟᱹᱜ ᱡᱟᱯᱟᱜ ᱠᱟᱛᱮ ᱜᱮ ᱱᱩᱜᱼᱩ ᱱᱩᱭ ᱩᱸ ᱚᱞ ᱛᱮ ᱚᱞ ᱟᱹᱨᱩ ᱠᱟᱱᱟ᱾ ᱠᱟᱛᱷᱟᱴᱟᱜ ᱫᱚ ᱱᱚᱜᱼᱚ ᱱᱟ ᱠᱟᱱᱟ᱾ ᱟᱨᱚ ᱟᱫᱚ ᱱᱚᱰᱮ ᱫᱚ ᱱᱩᱜᱼᱩ ᱱᱩᱭ ᱟᱹᱣ ᱚᱞ ᱡᱚᱠᱷᱚᱱ ᱜᱮ ᱟᱵᱚ ᱢᱩ ᱟᱲᱟᱝ ᱛᱮᱵᱚᱱ ᱟᱲᱟᱝ ᱠᱷᱟᱱ ᱫᱚ, ᱟᱫᱚ ᱩᱱ ᱫᱚ ᱱᱩᱜᱼᱩ ᱱᱩᱭ ᱟᱹᱣ, ᱩᱸ ᱚᱞ ᱜᱮᱵᱚᱱ ᱚᱞᱮᱭᱟ᱾ ᱟᱫᱚ ᱚᱱᱟ ᱫᱚ ᱚᱠᱟ ᱞᱮᱠᱟ? ᱱᱚᱰᱮ ᱦᱟᱸᱜ ᱞᱤᱧ ᱚᱞ ᱟᱠᱟᱫ ᱥᱟᱶᱛᱟ, ᱟᱨ ᱱᱚᱣᱟ ᱞᱟᱛᱟᱨ ᱨᱮᱞᱤᱧ ᱚᱞ ᱟᱠᱟᱫᱼᱟ ᱦᱟᱸᱜ ᱥᱟᱶᱛᱟ᱾ ᱟᱫᱚ ᱱᱚᱰᱮ ᱦᱟᱸᱜ ᱵᱚᱱ ᱧᱮᱞ ᱢᱟ, ᱟᱫᱚ ᱢᱩ ᱟᱲᱟᱝ ᱫᱚ ᱚᱠᱟᱨᱮ ᱦᱤᱡᱩᱜ ᱠᱟᱱᱟ? ᱱᱚᱰᱮ ᱦᱤᱡᱩᱜ ᱠᱟᱱᱟ ᱥᱮ ᱱᱚᱰᱮ ᱦᱤᱡᱩᱜ ᱠᱟᱱᱟ? ᱚᱱᱮ ᱚᱱᱟ ᱠᱟᱛᱷᱟᱴᱟᱜ ᱵᱚᱱ ᱵᱟᱲᱟᱭ ᱜᱚᱫ ᱞᱮᱜᱮ᱾ ᱤᱥ ᱟ ᱥᱟ, ᱟᱨ ᱱᱚᱰᱮ ᱢᱮᱱᱟᱜᱼᱟ ᱤᱥ ᱟ ᱥᱟ ᱩ, ᱥᱟᱶ, ᱟᱨ ᱱᱚᱰᱮ ᱢᱮᱱᱟᱜᱼᱟ ᱤᱥ ᱟ ᱟᱹᱣ, ᱥᱟᱣ᱾ ᱟᱫᱚ ᱟᱵᱚ ᱫᱚ ᱥᱟᱣ ᱫᱚ ᱵᱟᱵᱚᱱ ᱨᱚᱲᱟ ᱦᱟᱸᱜ, ᱟᱵᱚ ᱵᱚᱱ ᱨᱚᱲᱟ ᱥᱟᱶ᱾ ᱱᱚᱰᱮ ᱫᱚ ᱦᱩᱭᱩᱜ ᱠᱟᱱᱟ, ᱱᱚᱣᱟ ᱞᱤᱧ ᱚᱞ ᱟᱠᱟᱫᱼᱟ ᱥᱟᱶᱛᱟ, ᱟᱨ ᱱᱚᱣᱟ ᱫᱚᱞᱤᱧ ᱚᱞ ᱟᱠᱟᱫᱼᱟ ᱥᱟᱶᱛᱟ᱾ ᱟᱫᱚ ᱚᱱᱠᱟ ᱞᱮᱠᱟᱜᱮ ᱡᱩᱫᱤ ᱟᱵᱚ ᱟᱹᱣ ᱚᱞ ᱚᱠᱟᱨᱮ ᱢᱩ ᱟᱲᱟᱝ ᱛᱮ ᱟᱲᱟᱝ ᱞᱟᱹᱠᱛᱤᱜ ᱠᱟᱱ ᱫᱚ, ᱚᱸᱰᱮ ᱜᱮ ᱱᱩᱭ ᱩ ᱚᱞ ᱫᱚᱵᱚᱱ ᱚᱞᱮᱭᱟ᱾ ᱚᱱᱠᱟᱱ ᱟᱹᱲᱟᱹ ᱠᱚ ᱟᱹᱰᱤᱜᱟᱱ ᱢᱮᱱᱟᱜᱼᱟ᱾ ᱚᱸᱰᱮ ᱦᱟᱸᱜ ᱢᱤᱫᱴᱟᱝ ᱞᱮ ᱚᱞ ᱠᱮᱜᱼᱟ ᱥᱟᱶᱛᱟ, ᱟᱨᱚ ᱢᱮᱱᱟᱜᱼᱟ ᱜᱟᱶᱛᱟ, ᱱᱚᱜᱼᱚ ᱱᱚᱝᱠᱟᱱ ᱟᱹᱲᱟᱹ ᱠᱚ᱾ ᱟᱫᱚ ᱱᱚᱰᱮ ᱦᱟᱸᱜ ᱟᱹᱞᱤᱧ ᱢᱤᱫᱴᱟᱝ ᱟᱹᱲᱟᱹ ᱫᱚ ᱵᱟᱹᱞᱤᱧ ᱞᱟᱹᱭᱟ, ᱢᱤᱫᱴᱟᱝ ᱟᱹᱭᱟᱹᱛ ᱞᱤᱧ ᱞᱟᱹᱭᱟ, ᱚᱱᱟ ᱨᱮᱜᱮ ᱦᱟᱸᱜ ᱩ ᱚᱞ ᱫᱚ ᱦᱟᱸᱜ ᱡᱚᱛᱚ ᱟᱹᱲᱟᱹ ᱨᱮᱜᱮ ᱥᱮᱞᱮᱫ ᱫᱚ ᱢᱮᱱᱟᱭᱟ ᱦᱟᱸᱜ᱾ ᱟᱫᱚ ᱚᱱᱟ ᱫᱚ ᱦᱩᱭᱩᱜ ᱠᱟᱱᱟ, ᱥᱟᱶᱨᱤᱭᱟᱜ ᱪᱟᱶᱨᱤ ᱥᱟᱶᱱᱟ ᱥᱟᱶᱟᱨ ᱠᱟᱜ ᱛᱟᱭ ᱢᱮ᱾ ᱥᱟᱶᱨᱤᱭᱟᱜ ᱪᱟᱶᱨᱤ ᱥᱟᱶᱱᱟ ᱥᱟᱶᱟᱨ ᱠᱟᱜ ᱛᱟᱭ ᱢᱮ᱾ ᱚᱱᱟ ᱫᱚ ᱚᱠᱟ ᱞᱮᱠᱟ? ᱥᱟᱶᱨᱤ, ᱥᱟᱶᱨᱤᱭᱟᱜ ᱪᱟᱶᱨᱤ ᱥᱟᱶᱱᱟ ᱥᱟᱶᱟᱨ ᱠᱟᱜ ᱛᱟᱭ ᱢᱮ, ᱚᱱᱟ ᱫᱚ ᱵᱟᱹᱞᱤᱧ ᱚᱞᱮᱜᱼᱟ᱾ ᱛᱚᱵᱮ ᱥᱟᱶᱨᱤᱭᱟᱜ ᱪᱟᱶᱨᱤ ᱥᱟᱶᱱᱟ ᱥᱟᱶᱟᱨ ᱠᱟᱜ ᱛᱟᱭ ᱢᱮ᱾ ᱟᱫᱚ ᱱᱚᱜᱼᱚ ᱱᱟ ᱫᱚ ᱡᱚᱛᱚ ᱢᱤᱢᱤᱫᱴᱟᱝ ᱟᱹᱲᱟᱹ ᱠᱟᱱᱟ᱾ ᱟᱫᱚ ᱟᱹᱲᱟᱹ ᱨᱮᱦᱚᱸ ᱱᱚᱜᱼᱚ ᱱᱩᱭ ᱫᱚ ᱡᱚᱛᱚ ᱟᱹᱲᱟᱹ ᱨᱮᱜᱮ ᱢᱮᱥᱟ ᱫᱚ ᱢᱮᱱᱟᱭᱟ᱾ ᱟᱫᱚ ᱱᱚᱝᱠᱟ ᱞᱮᱠᱟᱜᱮ ᱟᱹᱞᱤᱧ ᱫᱚ ᱱᱚᱰᱮ ᱫᱚ ᱢᱤᱫᱴᱟᱝ ᱟᱹᱭᱟᱹᱛ ᱞᱤᱧ ᱢᱮᱱ ᱟᱠᱟᱫᱼᱟ, ᱥᱟᱶᱨᱤᱭᱟᱜ ᱪᱟᱶᱨᱤ ᱥᱟᱶᱱᱟ ᱥᱟᱶᱟᱨ ᱠᱟᱜ ᱛᱟᱭ ᱢᱮ᱾ ᱱᱚᱣᱟ ᱫᱚ ᱩᱭᱦᱟᱹᱨ ᱫᱚᱦᱚ ᱞᱟᱹᱜᱤᱫ ᱞᱤᱧ ᱢᱮᱱ ᱠᱮᱜᱼᱟ, ᱱᱚᱜᱼᱚ ᱱᱚᱝᱠᱟᱱ ᱟᱹᱲᱟᱹ ᱠᱚ᱾ ᱟᱫᱚ ᱱᱚᱣᱟ ᱟᱹᱣ ᱟᱨ ᱩ ᱚᱞ ᱨᱮᱱᱟᱜ ᱯᱷᱟᱨᱟᱠ ᱫᱚ ᱱᱤᱜᱼᱤ ᱱᱤᱝᱠᱟᱹ ᱜᱮ᱾ ᱟᱫᱚ ᱚᱱᱟ ᱨᱮᱱᱟᱜ ᱯᱷᱟᱨᱟᱠ ᱫᱚ ᱟᱫᱚ ᱫᱚ ᱚᱠᱟ ᱦᱚᱸ ᱵᱟᱝ ᱦᱩᱭ ᱫᱟᱲᱮᱭᱟᱜᱼᱟ᱾ ᱟᱨᱦᱚᱸ ᱟᱨ ᱢᱤᱫᱴᱮᱱ ᱢᱮᱱᱟᱜᱼᱟ, ᱱᱚᱣᱟ ᱟᱨ ᱢᱤᱫᱴᱮᱱ ᱢᱮᱱᱟᱜᱼᱟ ᱱᱩᱭ᱾ ᱱᱩᱠᱤᱱ ᱦᱚᱸᱛᱚ ᱢᱤᱫ ᱜᱮᱭᱟ ᱠᱤᱱ᱾ ᱱᱩᱭ ᱫᱚ ᱮᱲ ᱟᱨ ᱱᱩᱭ ᱫᱚ ᱩᱲ᱾ ᱟᱫᱚ ᱢᱮᱱ ᱨᱮ ᱵᱟᱝ ᱵᱩᱡᱷᱟᱹᱜ ᱠᱟᱱᱟ, ᱱᱚᱰᱮ ᱮᱲ ᱟᱨ ᱱᱚᱰᱮ ᱫᱚ ᱦᱩᱭᱩᱜ ᱠᱟᱱᱟ ᱩᱲ᱾ ᱟᱫᱚ ᱱᱚᱰᱮ ᱟᱨ ᱢᱤᱫ ᱮᱲ ᱫᱚ ᱦᱩᱭᱩᱜ ᱠᱟᱱᱟ EF ᱮᱰ N ᱮᱲ᱾ ᱱᱩᱭ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ, ᱟᱨ ᱱᱩᱭ ᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ ᱠᱟᱱᱟ᱾ ᱡᱮᱛᱞᱮᱫ ᱠᱮᱪᱮᱫ ᱟᱲᱟᱝ ᱚᱞ ᱨᱮᱫᱚ ᱢᱩ ᱴᱩᱰᱟᱹᱜ ᱫᱚ ᱵᱟᱝ ᱡᱟᱯᱟᱜᱚᱜᱼᱟ, ᱟᱨ ᱨᱟᱲᱟᱝ ᱠᱮᱪᱮᱫ ᱟᱲᱟᱝ ᱚᱞ ᱨᱮᱫᱚ ᱢᱩ ᱴᱩᱰᱟᱹᱜ ᱡᱟᱯᱟᱜ ᱠᱟᱛᱮ ᱜᱮ ᱢᱮᱱᱟᱜᱼᱟ᱾ ᱡᱮᱛᱞᱮᱫ ᱠᱮᱪᱮᱫ ᱟᱲᱟᱝ ᱚᱞ, ᱱᱩᱜᱼᱩ ᱱᱩᱭ ᱮᱲ ᱚᱞ ᱚᱠᱟᱨᱮ ᱢᱩ ᱟᱲᱟᱝ ᱛᱮ ᱟᱲᱟᱝ ᱞᱟᱹᱠᱛᱤᱜ ᱠᱟᱱ ᱫᱚ, ᱚᱸᱰᱮ ᱜᱮ ᱱᱩᱜᱼᱩ ᱱᱩᱭ ᱩᱲ ᱚᱞ ᱫᱚᱵᱚᱱ ᱚᱞᱮᱭᱟ᱾ ᱟᱫᱚ ᱱᱚᱰᱮ ᱦᱟᱸᱜ ᱩᱱᱟᱹᱜ ᱟᱞᱜᱟᱛᱮ ᱵᱟᱝ ᱠᱚ ᱵᱩᱡᱽ ᱧᱟᱢ ᱜᱚᱫᱟ᱾ ᱟᱫᱚ ᱱᱚᱰᱮ ᱦᱟᱸᱜ ᱵᱚᱱ ᱚᱞ ᱞᱮᱜᱮ᱾ ᱟᱫᱚ ᱱᱚᱰᱮ ᱦᱟᱸᱜ ᱞᱤᱧ ᱚᱞ ᱠᱟᱜᱼᱟ ᱪᱮᱬᱮ, ᱟᱨ ᱱᱚᱰᱮ ᱞᱤᱧ ᱚᱞ ᱠᱟᱜᱼᱟ, ᱱᱚᱰᱮ ᱦᱚᱸ ᱪᱮᱬᱮ ᱠᱟᱱ ᱛᱟᱹᱞᱤᱧᱟ᱾ ᱟᱫᱚ ᱱᱚᱜᱼᱚ ᱱᱚᱰᱮᱱᱟᱜ ᱦᱚᱸ ᱚᱱᱟ ᱠᱟᱛᱷᱟ ᱦᱟᱸᱜ ᱵᱚᱱ ᱵᱩᱡᱷᱟᱹᱣᱟ᱾ ᱱᱚᱣᱟ ᱞᱤᱧ ᱚᱞ ᱠᱮᱜᱼᱟ ᱪᱮᱬᱮ, ᱱᱚᱣᱟ ᱞᱤᱧ ᱚᱞ ᱠᱮᱜᱼᱟ ᱪᱮᱬᱮ, ᱪᱮᱬᱮ, ᱪᱮᱬᱮ᱾ ᱟᱫᱚ ᱚᱱᱟ ᱢᱩ ᱟᱲᱟᱝ ᱴᱟᱜ ᱫᱚ ᱚᱠᱟᱨᱮ ᱟᱵᱚ ᱵᱚᱱ ᱟᱹᱜᱩᱭᱮᱜᱼᱟ ᱢᱟᱲᱟᱝ? ᱚᱠᱟᱴᱟᱜ ᱟᱹᱲᱟᱹ ᱨᱮ ᱟᱵᱚᱣᱟᱜ ᱫᱚᱵᱚᱱ ᱢᱮᱱᱟ ᱦᱟᱸᱜ? ᱱᱚᱰᱮ ᱮᱬᱮ ᱵᱚᱱ ᱞᱟᱹᱭᱟ ᱥᱮ ᱮᱲᱮ ᱵᱚᱱ ᱞᱟᱹᱭᱟ? ᱚᱱᱟ ᱢᱟᱲᱟᱝ ᱵᱩᱡᱷᱟᱹᱣ ᱦᱩᱭᱩᱜ ᱛᱟᱵᱚᱱᱟ᱾ ᱱᱚᱰᱮ ᱦᱟᱸᱜ ᱤᱧ ᱞᱟᱹᱭᱟ ᱪᱮᱬᱮ, ᱪᱮᱬᱮ᱾ ᱟᱫᱚ ᱢᱩ ᱟᱲᱟᱝ ᱫᱚ ᱱᱚᱰᱮ ᱫᱚ ᱵᱟᱵᱚᱱ ᱢᱮᱱᱟ ᱟᱵᱚ ᱫᱚ ᱦᱟᱸᱜ, ᱱᱟᱜ ᱦᱟᱸᱰᱮ ᱵᱚᱱ ᱢᱮᱱᱟ ᱛᱚ ᱮᱬᱮ᱾ ᱟᱫᱚ ᱱᱚᱣᱟ ᱵᱚᱱ ᱞᱟᱹᱭᱟ, ᱟᱵᱚ ᱫᱚ ᱱᱚᱝᱠᱟ ᱫᱚ ᱵᱟᱵᱚᱱ ᱨᱚᱲᱟ ᱪᱮᱬᱮ ᱫᱚ ᱵᱟᱝ, ᱟᱵᱚ ᱫᱚᱵᱚᱱ ᱨᱚᱲᱟ ᱪᱮᱬᱮ᱾ ᱟᱫᱚ ᱚᱱᱟ ᱞᱮᱠᱟᱛᱮ ᱟᱫᱚ ᱱᱚᱣᱟ ᱫᱚ ᱦᱤᱲᱤᱡ ᱜᱮᱭᱟ ᱱᱚᱣᱟ ᱫᱚ᱾ ᱟᱫᱚ ᱟᱨᱦᱚᱸ ᱢᱤᱫᱴᱟᱝ ᱞᱤᱧ ᱞᱟᱹᱭ ᱞᱮᱠᱟ ᱱᱚᱰᱮ ᱪᱮᱫ ᱞᱮᱠᱟ ᱱᱚᱰᱮ ᱦᱤᱲᱤᱡ ᱜᱮᱭᱟ ᱪᱮᱬᱮ, ᱱᱚᱣᱟ ᱫᱚ ᱦᱤᱲᱤᱡ ᱜᱮᱭᱟ᱾ ᱟᱵᱚ ᱵᱚᱱ ᱞᱟᱹᱭᱟ ᱪᱮᱬᱮ, ᱪᱮᱬᱮ᱾ ᱟᱫᱚ ᱱᱩᱜᱼᱩ ᱱᱩᱭ ᱮᱲ ᱚᱞ ᱛᱟᱭᱚᱢ ᱨᱮᱦᱚᱸ ᱮ ᱢᱮᱱᱟᱭᱟ ᱟᱨ ᱢᱟᱲᱟᱝ ᱨᱮᱦᱚᱸ ᱮ ᱢᱮᱱᱟᱭᱟ, ᱱᱚᱰᱮ ᱢᱮᱱᱟᱜᱼᱟ ᱢᱩ ᱴᱩᱰᱟᱹᱜ ᱮ ᱨᱮ᱾ ᱟᱫᱚ ᱨᱚᱨᱚᱲ ᱨᱮᱱᱟᱜ ᱟᱹᱭᱤᱱ ᱞᱮᱠᱟᱛᱮ ᱥᱮ ᱟᱹᱨᱤ ᱞᱮᱠᱟᱛᱮ ᱱᱩᱜᱼᱩ ᱱᱩᱭ ᱮᱲ ᱚᱞ ᱫᱚ ᱚᱱᱟ ᱢᱟᱲᱟᱝ ᱨᱮ ᱦᱟᱸᱜ ᱱᱚᱰᱮ ᱮ ᱨᱮᱫᱚ ᱦᱟᱸᱜ ᱢᱩ ᱴᱩᱰᱟᱹᱜ ᱫᱚᱢ ᱡᱟᱯᱟᱜ ᱦᱚᱪᱚ ᱫᱟᱲᱮᱭᱟᱭ ᱜᱮᱭᱟ, ᱚᱱᱟ ᱫᱚ ᱴᱷᱤᱠ ᱜᱮᱭᱟ᱾ ᱢᱮᱱᱠᱷᱟᱱ ᱩᱲ ᱚᱞ ᱛᱟᱭᱚᱢ ᱨᱮ ᱮ ᱢᱮᱱᱟᱭᱟ ᱟᱨ ᱚᱱᱟ ᱨᱮ ᱮ ᱢᱮᱱᱟᱭᱟ, ᱟᱨ ᱱᱚᱰᱮ ᱢᱮᱱᱟᱜᱼᱟ ᱢᱩ ᱴᱩᱰᱟᱹᱜ ᱡᱩᱫᱤᱧ ᱡᱟᱯᱟᱜ ᱦᱚᱪᱚᱭᱟ᱾ ᱟᱪᱪᱷᱟ, ᱟᱫᱚ ᱩᱱᱤ ᱢᱟ ᱨᱟᱲᱟᱝ ᱠᱮᱪᱮᱫ ᱟᱲᱟᱝ ᱚᱞ ᱠᱟᱱᱟᱭ᱾ ᱞᱟᱹᱭ ᱞᱮ ᱨᱟᱲᱟᱝ ᱠᱮᱪᱮᱫ ᱟᱲᱟᱝ ᱚᱞ ᱢᱟᱲᱟᱝ ᱵᱟᱝᱠᱷᱟᱱ ᱛᱟᱭᱚᱢ ᱨᱮ, ᱢᱟᱲᱟᱝ ᱵᱟᱝᱠᱷᱟᱱ ᱛᱟᱭᱚᱢ ᱨᱮ ᱡᱩᱫᱤ ᱨᱟᱦᱟ ᱟᱲᱟᱝ ᱚᱞ ᱛᱟᱦᱮᱸᱭᱮᱱᱟ, ᱩᱱ ᱥᱚᱢᱚᱭ ᱫᱚ ᱢᱩ ᱴᱩᱰᱟᱹᱜ ᱫᱚ ᱵᱟᱝᱵᱚᱱ ᱡᱟᱯᱟᱜ ᱦᱚᱪᱚᱭᱟ᱾ ᱪᱮᱫᱟᱜ ᱵᱟᱝᱵᱚᱱ ᱡᱟᱯᱟᱜ ᱦᱚᱪᱚᱭᱟ? ᱩᱱ ᱫᱚ ᱩᱱᱤ ᱨᱟᱲᱟᱝ ᱠᱮᱪᱮᱫ ᱟᱲᱟᱝ ᱚᱞ ᱛᱮᱜᱮ ᱩᱱᱤ ᱨᱟᱦᱟ ᱟᱲᱟᱝ ᱚᱞ ᱮ ᱨᱤᱱᱤᱡ ᱢᱩ ᱟᱲᱟᱝ ᱫᱚᱭ ᱜᱚᱦᱚᱲ ᱟᱹᱜᱩᱭᱮᱫᱼᱟ᱾ ᱚᱱᱟᱛᱮ ᱱᱚᱜᱼᱚᱱᱟ ᱚᱞ ᱫᱚ ᱦᱤᱲᱤᱡ ᱜᱮᱭᱟ᱾ ᱨᱚᱱᱚᱲ ᱨᱮᱱᱟᱜ ᱟᱹᱭᱤᱱ ᱞᱮᱠᱟᱛᱮᱞᱤᱧ ᱞᱟᱹᱭᱮᱫᱼᱟ ᱱᱚᱣᱟ ᱫᱚ᱾ ᱢᱮᱱᱠᱷᱟᱱ ᱟᱵᱚ ᱫᱚᱵᱚᱱ ᱨᱚᱲ ᱢᱟ ᱨᱚᱲ ᱫᱟᱲᱮᱭᱟᱜᱼᱟ, ᱢᱮᱱᱠᱷᱟᱱ ᱚᱱᱟ ᱛᱮᱫᱚ ᱦᱤᱲᱤᱡᱚᱜ ᱜᱮᱭᱟ ᱱᱚᱣᱟ ᱛᱮᱫᱚ᱾ ᱟᱫᱚ ᱱᱚᱜᱼᱚᱱᱟ ᱨᱮᱱᱟᱜ ᱡᱩᱫᱤ ᱟᱵᱚ ᱴᱷᱤᱠ ᱟᱹᱱᱴᱟᱜ ᱵᱚᱱ ᱵᱟᱲᱟᱭᱟ, ᱮᱱᱠᱷᱟᱱ ᱫᱚ ᱱᱚᱣᱟ ᱫᱚ ᱦᱤᱲᱤᱡ ᱜᱮᱭᱟ ᱡᱩᱫᱤ ᱱᱚᱰᱮ ᱴᱩᱰᱟᱹᱜ ᱮᱢ ᱡᱟᱯᱟᱜ ᱦᱚᱪᱚᱭ ᱠᱷᱟᱱ ᱫᱚ᱾ ᱱᱚᱜᱼᱚ ᱱᱚᱝᱠᱟ ᱟᱵᱚ ᱵᱚᱱ ᱨᱚᱲᱟ᱾ ᱟᱨ ᱱᱚᱰᱮ ᱮᱱᱟᱱ ᱞᱤᱧ ᱞᱟᱹᱭ ᱞᱮᱜᱼᱟ ᱤᱥ ᱟ, ᱟᱫᱚ ᱱᱚᱰᱮ ᱦᱟᱸᱜ ᱢᱮᱱᱟᱜᱼᱟ ᱥᱟᱶᱛᱟ, ᱱᱚᱰᱮ ᱢᱮᱱᱟᱜᱼᱟ ᱥᱟᱶᱛᱟ᱾ ᱟᱫᱚ ᱱᱚᱰᱮ ᱡᱩᱫᱤ ᱢᱩ ᱴᱩᱰᱟᱹᱜ ᱞᱤᱧ ᱡᱟᱯᱟᱜ ᱦᱚᱪᱚᱭ ᱠᱷᱟᱱ ᱫᱚ ᱦᱩᱭᱩᱜᱼᱟ ᱥᱟᱶᱛᱟ, ᱟᱨ ᱱᱚᱣᱟ ᱫᱚ ᱦᱩᱭᱩᱜ ᱠᱟᱱᱟ ᱥᱟᱶᱛᱟ᱾ ᱟᱫᱚ ᱱᱚᱰᱮ ᱡᱩᱫᱤ ᱟᱹᱞᱤᱧ ᱱᱚᱰᱮ ᱢᱩ ᱴᱩᱰᱟᱹᱜ ᱞᱤᱧ ᱡᱟᱯᱟᱜ ᱦᱚᱪᱚᱭ ᱠᱷᱟᱱ ᱫᱚ, ᱮᱱᱟᱝᱟᱜ ᱞᱮᱠᱟ ᱞᱤᱧ ᱞᱟᱹᱭ ᱠᱟᱜ, ᱱᱚᱣᱟ ᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ ᱠᱟᱱᱟ᱾ ᱚᱱᱟ ᱢᱟᱲᱟᱝ ᱨᱮ ᱱᱩᱭ ᱨᱟᱦᱟ ᱟᱲᱟᱝ ᱚᱞ ᱟ ᱢᱮᱱᱟᱭᱟ᱾ ᱟᱫᱚ ᱚᱱᱟᱨᱮ ᱡᱩᱫᱤ ᱢᱩ ᱴᱩᱰᱟᱹᱜ ᱞᱤᱧ ᱡᱟᱯᱟᱜ ᱦᱚᱪᱚᱭ ᱠᱷᱟᱱ ᱫᱚ, ᱚᱱᱟ ᱫᱚ ᱦᱤᱲᱤᱡᱚᱜ ᱵᱟᱝ ᱠᱟᱱᱟ᱾ ᱟᱵᱚ ᱱᱚᱰᱮ ᱫᱚ ᱢᱩ ᱟᱲᱟᱝ ᱫᱚ ᱵᱟᱢ ᱟᱹᱜᱩᱭᱮᱫ ᱫᱚ, ᱱᱚᱣᱟ ᱦᱟᱸᱰᱮᱢ ᱟᱹᱜᱩᱭᱮᱫᱼᱟ᱾ ᱟᱫᱚ ᱱᱚᱰᱮ ᱟᱹᱜᱩᱭ ᱠᱷᱟᱱ ᱫᱚ ᱱᱚᱰᱮ ᱫᱚ ᱢᱩ ᱴᱩᱰᱟᱹᱜ ᱫᱚ ᱵᱟᱵᱚᱱ ᱡᱟᱯᱟᱜ ᱦᱚᱪᱚᱭᱟ᱾ ᱟᱨ ᱡᱩᱫᱤᱢ ᱡᱟᱯᱟᱜ ᱦᱚᱪᱚᱭ ᱠᱷᱟᱱ ᱫᱚ ᱚᱱᱟ ᱫᱚ ᱟᱹᱭᱤᱱ ᱢᱤᱫᱴᱟᱝ ᱢᱮᱱᱟᱜᱼᱟ ᱥᱮ ᱟᱹᱱ ᱟᱹᱨᱤ ᱢᱮᱱᱟᱜᱼᱟ᱾ ᱨᱟᱲᱟᱝ ᱠᱮᱪᱮᱫ ᱟᱲᱟᱝ ᱚᱞ ᱢᱟᱲᱟᱝ ᱨᱮ ᱥᱮ ᱛᱟᱭᱚᱢ ᱨᱮ ᱡᱩᱫᱤ ᱨᱟᱦᱟ ᱟᱲᱟᱝ ᱚᱞ ᱛᱟᱦᱮᱱ ᱠᱷᱟᱱ ᱫᱚ ᱚᱱᱟ ᱨᱮᱫᱚ ᱩᱱ ᱫᱚ ᱢᱩ ᱴᱩᱰᱟᱹᱜ ᱫᱚ ᱵᱟᱝᱵᱚᱱ ᱡᱟᱯᱟᱜ ᱦᱚᱪᱚᱭᱮᱭᱟ᱾ ᱟᱫᱚ ᱚᱱᱟ ᱞᱮᱠᱟᱛᱮ ᱱᱚᱣᱟ ᱡᱩᱫᱤ ᱱᱚᱰᱮ ᱢᱩ ᱴᱩᱰᱟᱹᱜ ᱛᱟᱦᱮᱱ ᱠᱷᱟᱱ ᱫᱚ ᱱᱚᱣᱟ ᱫᱚ ᱦᱤᱲᱤᱡ ᱜᱮᱭᱟ᱾ ᱤᱱᱟᱹ ᱛᱟᱭᱚᱢ ᱟᱨᱚ ᱢᱮᱱᱟᱜᱼᱟ ᱦᱟᱸᱜ ᱤᱦ, ᱟᱨ ᱢᱤᱫᱴᱟᱝ ᱢᱮᱱᱟᱜᱼᱟ ᱱᱚᱣᱟ᱾ ᱱᱚᱣᱟ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ ᱠᱟᱱᱟ, ᱟᱨ ᱱᱚᱣᱟ ᱫᱚ ᱦᱩᱭᱩᱜ ᱠᱟᱱᱟ ᱡᱟᱹᱛᱤᱞᱮᱫ ᱠᱮᱪᱮᱫ ᱟᱲᱟᱝ ᱚᱞ ᱠᱟᱱᱟ᱾ ᱟᱫᱚ ᱱᱚᱣᱟ ᱛᱟᱹᱯᱩᱜ ᱠᱮᱪᱮᱫ ᱟᱲᱟᱝ ᱚᱞ ᱨᱮᱫᱚ ᱢᱩ ᱴᱩᱰᱟᱹᱜ ᱫᱚ ᱦᱟᱸᱜ ᱵᱟᱭ ᱡᱟᱯᱟᱜᱚᱜᱼᱟ᱾ ᱟᱨ ᱱᱚᱣᱟ ᱨᱮᱦᱚᱸ ᱢᱩ ᱴᱩᱰᱟᱹᱜ ᱫᱚ ᱵᱟᱹᱠᱤᱱ ᱡᱟᱯᱟᱜᱚᱜᱼᱟ᱾ ᱟᱫᱚ ᱛᱟᱹᱯᱩᱜ ᱠᱮᱪᱮᱫ ᱟᱲᱟᱝ ᱚᱞ, ᱚᱱᱟ ᱤᱦ ᱚᱞ ᱛᱤᱱ ᱨᱮᱦᱟᱸᱜ ᱟᱢ ᱮᱫᱨᱮ ᱟᱲᱟᱝ ᱛᱮᱢ ᱟᱲᱟᱝ ᱦᱚᱪᱚᱭ ᱫᱚ, ᱩᱱ ᱫᱚ ᱱᱚᱜᱼᱚ ᱱᱟ ᱤᱦ ᱚᱞ ᱵᱚᱱ ᱚᱞᱟ᱾ ᱠᱟᱛᱷᱟᱴᱟᱜ ᱵᱚᱱ ᱵᱩᱡᱷᱟᱹᱣᱮᱜᱼᱟ? ᱦᱩᱜᱼᱩ ᱱᱩᱭ ᱛᱟᱹᱯᱩᱜ ᱠᱮᱪᱮᱫ ᱟᱲᱟᱝ ᱚᱞ ᱤᱦ ᱚᱠᱟ ᱚᱠᱛᱮ ᱟᱵᱚ ᱮᱫᱨᱮ ᱟᱲᱟᱝ ᱛᱮᱵᱚᱱ ᱟᱲᱟᱝ ᱦᱚᱪᱚᱭᱮᱭᱟ, ᱩᱱ ᱚᱠᱛᱚ ᱜᱮ ᱱᱩᱜᱼᱩ ᱱᱩᱭ ᱤᱦ ᱚᱞ ᱫᱚᱵᱚᱱ ᱚᱞᱮᱭᱟ᱾ ᱱᱚᱰᱮ ᱦᱟᱸᱜ ᱞᱤᱧ ᱞᱟᱹᱭ ᱞᱮᱜᱮ, ᱰᱮᱦᱮᱨ ᱞᱤᱧ ᱚᱞ ᱟᱠᱟᱜᱼᱟ᱾ ᱟᱫᱚ ᱱᱚᱣᱟ ᱫᱚ ᱟᱹᱞᱤᱧ ᱫᱚ ᱦᱟᱸᱜ ᱮᱫᱨᱮ ᱟᱲᱟᱝ ᱛᱮᱫᱚ ᱦᱟᱸᱜ ᱵᱟᱹᱞᱤᱧ ᱨᱚᱲᱮᱫ ᱠᱟᱱᱟ, ᱰᱮᱦᱮᱨ᱾ ᱟᱫᱚ ᱚᱱᱟᱜᱮ ᱡᱩᱫᱤ ᱦᱩᱜᱼᱩ ᱱᱩᱭ ᱚᱞ ᱮᱫᱨᱮ ᱟᱲᱟᱝ ᱛᱮᱵᱚᱱ ᱟᱲᱟᱝ ᱦᱚᱪᱚᱭᱮ ᱠᱷᱟᱱ ᱫᱚ, ᱟᱫᱚ ᱩᱱ ᱫᱚ ᱚᱠᱟ ᱞᱮᱠᱟ ᱵᱚᱱ ᱞᱟᱹᱭᱟ? ᱰᱷᱮᱨ, ᱰᱮᱦᱮᱨ, ᱰᱮᱦᱮᱨ ᱧᱚᱜ ᱠᱟᱭ ᱢᱮ᱾ ᱡᱩᱫᱤ ᱚᱱᱟ ᱵᱟᱭ ᱠᱷᱟᱹᱛᱤᱨᱟᱜ ᱛᱟᱢ ᱠᱷᱟᱱ ᱟᱫᱚᱢ ᱮᱫᱨᱮ ᱧᱚᱜᱚᱜ ᱜᱮᱭᱟ, ᱟᱫᱚ ᱩᱱ ᱫᱚᱢ ᱞᱟᱹᱭᱟ, ᱰᱷᱮᱨ ᱧᱚᱜ ᱠᱟᱭ ᱢᱮ ᱛᱚ᱾ ᱠᱟᱛᱷᱟᱴᱟᱜ ᱫᱚ ᱱᱚᱜᱼᱚ ᱱᱚᱝᱠᱟ᱾ ᱟᱨᱚ ᱱᱟᱦᱟᱜ, ᱪᱟᱞᱟᱜ ᱟᱹᱧ ᱱᱟᱦᱟᱜ᱾ ᱴᱷᱤᱠ ᱜᱮᱭᱟ, ᱵᱚ ᱨᱚᱲ ᱠᱟᱜ, ᱟᱢ ᱫᱚ ᱮᱫᱨᱮ ᱠᱚᱫᱚ ᱵᱟᱢ ᱮᱫᱨᱮ ᱠᱟᱱᱟ, ᱟᱢ ᱫᱚ ᱪᱟᱞᱟᱜ ᱟᱹᱧ ᱱᱟᱦᱟᱜ᱾ ᱟᱫᱚ ᱮᱫᱨᱮ ᱧᱚᱜ ᱛᱮ ᱡᱩᱫᱤ ᱱᱚᱜᱼᱚ ᱱᱟ ᱠᱟᱛᱷᱟᱴᱟᱜ ᱮᱢ ᱨᱚᱲᱟ, ᱟᱫᱚ ᱩᱱ ᱫᱚᱢ ᱨᱚᱲᱟ ᱦᱟᱸᱜ ᱱᱟᱦᱟᱜ, ᱪᱟᱞᱟᱜ ᱟᱹᱧ ᱱᱟᱦᱟᱜ᱾ ᱠᱟᱛᱷᱟᱴᱟᱜ ᱫᱚᱵᱚᱱ ᱵᱩᱡᱷᱟᱹᱣᱮᱫ ᱜᱮᱭᱟ ᱦᱟᱸᱜ᱾ ᱟᱫᱚ ᱱᱤᱜᱼᱤ ᱱᱤᱭᱟᱹ ᱜᱮ ᱯᱷᱟᱨᱟᱠ ᱠᱚᱫᱚ ᱦᱩᱭᱩᱜ ᱠᱟᱱᱟ᱾ ᱟᱫᱚ ᱱᱚᱜᱼᱚ ᱱᱟ ᱡᱮᱢᱚᱱ ᱱᱚᱰᱮ ᱵᱚᱱ ᱯᱳᱭᱞᱳ ᱨᱮ ᱞᱟᱹᱭ ᱠᱮᱫ ᱤ, ᱳ ᱟᱨ ᱳ, ᱤᱱᱟᱹ ᱯᱚᱨ ᱮᱲ ᱟᱨ ᱩᱬ, ᱤᱱᱟᱹ ᱛᱟᱭᱚᱢ ᱤ ᱟᱨ ᱳ᱾ ᱱᱚᱜᱼᱚ ᱱᱚᱝᱠᱟ ᱜᱮ ᱱᱚᱣᱟ ᱠᱚᱨᱮᱱᱟᱜ ᱯᱷᱟᱨᱟᱠ ᱫᱚ ᱢᱮᱱᱟᱜᱼᱟ᱾ ᱱᱩᱠᱤᱱ ᱫᱚ ᱢᱤᱫ ᱜᱮᱠᱤᱱ ᱧᱮᱞᱚᱜ ᱠᱟᱱᱟ, ᱱᱚᱰᱮ ᱦᱟᱸᱜ ᱢᱩ ᱴᱩᱰᱟᱹᱜ ᱢᱮᱱᱟᱭᱟ᱾ ᱟᱨ ᱱᱚᱰᱮ ᱱᱩᱭ ᱦᱚᱸ ᱢᱮᱱᱟᱭᱟ, ᱱᱩᱭ ᱦᱚᱸ ᱢᱩ ᱟᱲᱟᱝ ᱛᱮᱠᱚ ᱟᱲᱟᱝ ᱦᱚᱪᱚ ᱠᱟᱫᱟ᱾ ᱱᱩᱭ ᱫᱚ ᱮᱫᱨᱮ ᱟᱲᱟᱝ ᱛᱮ ᱟᱲᱟᱝᱚᱜᱼᱟᱭ᱾ ᱱᱩᱭ ᱤ ᱚᱞ ᱨᱮ ᱚᱦᱚᱫ ᱮ ᱡᱟᱯᱟ ᱦᱚᱪᱚ ᱟᱠᱟᱫ ᱛᱮ ᱩᱱᱤ ᱫᱚ ᱦᱟᱸᱜ ᱱᱚᱝᱠᱟᱭ ᱚᱞ ᱟᱹᱜᱩ ᱠᱟᱜᱼᱟ᱾ ᱚᱱᱟ ᱫᱚ ᱚᱠᱟ ᱞᱮᱠᱟ? ᱱᱚᱜᱼᱚᱭ ᱟᱨ ᱱᱚᱜᱼᱚ ᱱᱟ ᱨᱮᱱᱟᱜ ᱱᱚᱣᱟ ᱟᱫᱚ ᱵᱟᱝ ᱦᱩᱭᱩᱜ ᱠᱟᱱᱟ᱾ ᱱᱚᱜᱼᱚᱭ ᱱᱚᱣᱟ, ᱱᱚᱜᱼᱚ ᱱᱚᱝᱠᱟ ᱦᱩᱭᱩᱜ ᱠᱟᱱᱟ᱾ ᱱᱚᱣᱟ ᱫᱚ ᱤ ᱚᱞ ᱨᱮ ᱚᱦᱚᱫ ᱮ ᱡᱟᱯᱟ ᱦᱚᱪᱚ ᱠᱟᱫᱮ ᱛᱮ ᱚᱱᱟᱛᱮ ᱤ ᱳ ᱚᱞ ᱛᱮ ᱚᱞ ᱟᱹᱜᱩ ᱠᱟᱱᱟ᱾